ᱛᱚ ᱥᱟᱹᱜᱩᱱ ᱥᱮᱛᱟᱜ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱟᱵᱚᱱ ᱥᱮᱛᱟᱜ ᱥᱮᱛᱟᱜ ᱱᱚᱛᱮ ᱨᱮ ᱟᱞᱮᱨᱮᱱ ᱜᱮᱰᱮ ᱛᱟᱞᱮ ᱨᱮᱸᱜᱮᱡ ᱟᱠᱟᱫ ᱠᱤᱱᱟ ᱮᱠᱫᱚᱢ, ᱢᱟᱱᱮ ᱵᱚᱥᱛᱟ ᱠᱤᱱ ᱵᱷᱩᱜᱟᱹᱜ ᱩᱛᱟᱹᱨ ᱠᱮᱜᱼᱟ᱾ ᱵᱟᱹᱦᱩ ᱛᱟᱵᱚ ᱫᱚ ᱱᱟᱦᱟᱜ ᱚᱲᱟᱜ ᱵᱷᱤᱛᱤᱨ ᱨᱮ ᱢᱮᱱᱟᱭᱟ᱾ ᱟᱨ ᱛᱟᱵᱚᱱ ᱯᱩᱨᱟᱹ ᱥᱮᱛᱟᱜ ᱨᱮ ᱮᱠᱫᱚᱢ ᱱᱚᱣᱟ ᱫᱚ ᱱᱟᱦᱟᱜ ᱠᱷᱟᱨᱟᱯ ᱜᱮ ᱧᱮᱞᱚᱜ ᱠᱟᱱᱟ ᱱᱚᱣᱟ ᱫᱚ, ᱠᱤᱱᱛᱩ ᱵᱮᱥ ᱡᱤᱱᱤᱥ ᱠᱟᱱᱟ ᱱᱚᱣᱟ ᱫᱚ᱾ ᱡᱟᱦᱟᱸ ᱠᱚ ᱢᱮᱛᱟᱜ ᱠᱟᱱᱟ ᱪᱟᱭ, ᱦᱮᱸ ᱪᱮ? ᱱᱚᱣᱟ ᱨᱮ ᱵᱤᱥᱠᱩᱴ ᱡᱚᱵᱮ ᱠᱟᱛᱮ ᱡᱚᱢ ᱦᱩᱭᱩᱜ ᱠᱟᱱᱟ᱾ ᱵᱟᱠᱚ ᱯᱟᱹᱛᱭᱟᱹᱜᱼᱟ, ᱡᱚᱵᱮ ᱧᱚᱜ ᱠᱮᱜᱼᱟᱢ᱾ ᱟᱨ ᱵᱟᱹᱦᱩ ᱫᱚ ᱯᱩᱨᱟᱹ ᱢᱟᱨᱟᱝ ᱦᱟᱲ ᱜᱤᱞᱟᱹᱥ ᱨᱮ᱾ ᱟᱫᱚ ᱤᱧ ᱫᱚ ᱰᱷᱮᱨᱤᱧ ᱧᱩᱭᱟ᱾ ᱰᱷᱮᱨ ᱫᱷᱟᱨᱟ ᱜᱮ ᱧᱩᱭᱟ ᱥᱮ ᱪᱟ ᱫᱚ᱾ ᱛᱟᱵᱚᱱ ᱦᱟᱸᱜ ᱱᱚᱛᱮ ᱨᱮ ᱱᱟᱦᱟᱜ ᱪᱮᱫ ᱱᱟᱦᱟᱜ ᱵᱮᱱᱟᱣᱮᱫ ᱛᱟᱵᱚᱱ ᱦᱟᱸᱜ, ᱟᱯᱮ ᱱᱟᱦᱟᱜ ᱠᱚᱭᱚᱜ ᱠᱟᱜ ᱯᱮ, ᱦᱮᱸ ᱪᱮ? ᱱᱚᱜᱼᱚᱭ ᱛᱟᱨᱟᱱ ᱱᱚᱣᱟ ᱨᱮ ᱥᱤᱯᱤ ᱠᱟᱜᱼᱟᱭ ᱦᱚᱞᱚᱝ, ᱯᱮᱸᱭᱟᱡᱽ, ᱛᱟᱨᱯᱚᱨᱮ ᱵᱤᱞᱟᱹᱛᱤ, ᱛᱟᱨᱯᱚᱨᱮ ᱡᱟᱦᱟᱸ ᱜᱮ ᱱᱟᱦᱟᱜ ᱢᱚᱥᱞᱟ ᱠᱚ ᱢᱮᱱᱟᱜᱼᱟ, ᱡᱤᱨᱟᱹ, ᱫᱷᱩᱱᱤᱭᱟᱹ ᱵᱟᱝ, ᱥᱟᱥᱟᱝ ᱠᱚ, ᱦᱳᱭ᱾ ᱡᱚᱛᱚ ᱱᱟᱦᱟᱜ ᱞᱚᱴᱚ ᱯᱚᱴᱚ ᱠᱟᱜᱼᱟᱭ ᱯᱩᱨᱟᱹ᱾ ᱟᱫᱚ ᱱᱚᱣᱟ ᱫᱚ ᱤᱭᱟᱹ, ᱪᱮᱫ ᱠᱚ ᱞᱟᱹᱭᱟ, ᱫᱮᱥᱤ ᱥᱴᱟᱭᱤᱞ ᱯᱤᱡᱟ᱾ ᱯᱤᱡᱟ᱾ ᱯᱤᱡᱟᱭ ᱵᱮᱱᱟᱣᱟᱹᱧ ᱠᱟᱱᱟ᱾ ᱫᱮᱥᱤ ᱯᱤᱡᱟ᱾ ᱫᱮᱥᱤ ᱯᱤᱡᱟ ᱚᱱᱠᱟ ᱵᱟᱭ ᱧᱮᱞᱚᱜ ᱠᱟᱱᱟ? ᱪᱮᱫ ᱞᱮᱠᱟ ᱱᱟᱦᱟᱜ ᱵᱩᱡᱷᱟᱹᱣ ᱱᱟᱦᱟᱜ, ᱞᱟᱹᱭ ᱟᱯᱮ ᱛᱟᱵᱚᱧ ᱱᱟᱦᱟᱜ᱾ ᱦᱮᱸ ᱪᱮ? ᱫᱮᱥᱤ ᱯᱤᱡᱟ ᱵᱟ? ᱥᱟᱱᱛᱟᱲ ᱯᱤᱡᱟ ᱱᱚᱣᱟ ᱫᱚ᱾ ᱟᱨ ᱱᱚᱛᱮ ᱨᱮ ᱱᱚᱣᱟ ᱫᱟᱯᱟᱞ ᱠᱮᱫ ᱛᱮ ᱦᱟᱱᱛᱮ ᱨᱮ ᱦᱟᱱᱮ ᱵᱤᱥᱠᱩᱴ ᱩᱰᱩᱠᱮᱜᱼᱟ᱾ ᱟᱨ ᱡᱚᱢ ᱦᱚᱸ ᱪᱟᱹᱞᱩ ᱠᱚᱜᱼᱟ, ᱱᱚᱛᱮ ᱛᱮᱭᱟᱨ ᱦᱚᱸ ᱪᱟᱹᱞᱩ ᱠᱚᱜᱼᱟ, ᱵᱟᱝ? ᱟᱫᱚ ᱨᱮᱸᱜᱮᱡ ᱠᱷᱟᱱ ᱫᱚ ᱛᱤᱥ ᱨᱮ ᱤᱥᱤᱱ ᱪᱟᱵᱟᱜ ᱛᱮᱢ ᱡᱚᱢᱟ? ᱟᱫᱚ ᱡᱚᱢ ᱡᱟᱣᱨᱟ ᱦᱩᱭᱩᱜᱼᱟ ᱚᱱᱛᱮ ᱨᱮ᱾ ᱥᱟᱦᱚᱵ ᱠᱟᱱᱟ ᱛᱚ? ᱦᱚᱸ᱾ ᱵᱤᱥᱠᱩᱴ? ᱦᱚᱸ᱾ ᱟᱨ ᱛᱤᱨᱮ ᱤᱥᱤᱱᱚᱜ ᱠᱟᱱᱟ ᱦᱟᱸᱜ᱾ ᱱᱤᱛᱚᱜ ᱯᱚᱡᱤᱥᱚᱱ ᱫᱚ ᱱᱚᱝᱠᱟ ᱦᱩᱭᱱᱟ ᱱᱟᱦᱟᱜ, ᱚᱴᱟᱜ ᱠᱟᱛᱮ ᱱᱟᱦᱟᱜ ᱧᱮᱞ ᱦᱩᱭᱱᱟ᱾ ᱯᱤᱡᱟ ᱞᱮᱠᱟ ᱫᱚ ᱵᱟᱝ ᱧᱮᱞᱚᱜ ᱠᱟᱱᱟ᱾ ᱯᱤᱡᱟ ᱞᱮᱠᱟ ᱜᱮ ᱧᱮᱞᱚᱜ ᱠᱟᱱᱟ᱾ ᱪᱮᱫ ᱞᱮᱠᱟ ᱠᱩᱥᱤ ᱨᱮᱢᱟ ᱥᱩᱱᱩᱢ ᱠᱚ᱾ ᱟᱨ ᱠᱟᱹᱴᱤᱡ᱾ ᱯᱚᱭᱥᱟ ᱦᱚᱪᱚ ᱠᱮᱜ ᱟᱢ ᱱᱟᱦᱟᱜ᱾ ᱵᱟᱝᱟ, ᱟᱨ ᱠᱟᱹᱴᱤᱡ ᱵᱟᱭ ᱟᱞᱚᱢ ᱯᱚᱭᱥᱟ ᱦᱚᱪᱚᱭᱟ, ᱵᱟᱝᱠᱷᱟᱱ ᱟᱢ ᱞᱟᱝ ᱫᱟᱞ ᱯᱚᱭᱥᱟ ᱩᱛᱟᱹᱨ ᱢᱮᱭᱟ᱾ ᱯᱤᱡᱟ ᱫᱚ ᱯᱚᱥᱟᱜ ᱜᱮᱠᱚ ᱵᱮᱱᱟᱣ ᱟᱠᱟᱫ ᱫᱚ ᱵᱟᱢ ᱧᱮᱞᱟ? ᱟᱨ ᱠᱟᱹᱴᱤᱡ ᱡᱩᱞ ᱧᱚᱜᱟᱜ ᱢᱮ᱾ ᱟᱨᱟᱢ ᱛᱮ ᱡᱩᱞᱩᱜ ᱜᱮ ᱴᱷᱤᱠᱟ᱾ ᱢᱤᱫ ᱞᱚᱜᱚᱱ ᱞᱚᱜᱚᱱ ᱫᱚ ᱨᱚᱸᱜᱚᱜᱼᱟ, ᱦᱮᱸ ᱥᱮ᱾ ᱟᱨ ᱴᱟᱝᱠᱤ ᱛᱟᱵᱚᱱ ᱱᱟᱦᱟᱜ ᱪᱟᱵᱟᱜ ᱠᱟᱱᱟ ᱵᱷᱟᱹᱭ, ᱦᱟᱱᱟ ᱦᱚᱸ ᱵᱟᱹᱞᱤᱧ ᱯᱮᱨᱮᱡ ᱫᱟᱲᱮ ᱠᱟᱜ, ᱚᱦᱚ, ᱛᱮᱦᱮᱧ ᱫᱚ ᱚᱱᱟ ᱜᱮᱞᱤᱧ ᱪᱟᱞᱟᱜᱼᱟ᱾ ᱟᱨ ᱚᱠᱚᱭ ᱯᱮ ᱡᱚᱢ ᱠᱟᱜᱼᱟ ᱵᱮᱱᱟᱣ ᱠᱟᱛᱮᱫ? ᱦᱳᱭ᱾ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱵᱟᱯᱮ ᱡᱚᱢ ᱟᱠᱟᱫ ᱠᱷᱟᱱ ᱫᱚ ᱵᱮᱱᱟᱣ ᱠᱟᱛᱮ ᱡᱚᱢ ᱛᱟᱵᱚᱱ ᱯᱮ᱾ ᱦᱳᱭ᱾ ᱵᱩᱞᱩᱝ ᱮᱢ ᱞᱟᱜᱟᱣ ᱠᱟᱜ ᱛᱚ? ᱦᱳᱭ, ᱮᱱᱛᱮ᱾ ᱟᱨ ᱛᱟᱵᱚᱱ ᱱᱤᱛᱚᱜ ᱫᱚ ᱯᱩᱨᱟᱹ ᱵᱮᱱᱟᱣ ᱠᱚᱢᱯᱞᱤᱴ᱾ ये है हम लोग का ᱪᱷᱚᱨ ᱯᱤᱴᱷᱟᱹ ᱫᱮᱥᱤ ᱯᱤᱡᱡᱟ᱾ अब खाएगा। ᱟᱫᱚ ᱴᱷᱤᱠ ᱜᱮᱭᱟ ᱛᱟᱵᱚᱱ, ᱱᱤᱛᱚᱜ ᱡᱚᱢ ᱵᱟᱲᱟ ᱦᱩᱭ ᱞᱮᱱ ᱜᱮ, ᱪᱮᱫ ᱞᱮᱠᱟ ᱵᱩᱡᱷᱟᱹᱜ ᱠᱟᱱᱟ ᱱᱟᱦᱟᱜ ᱤᱧ ᱞᱟᱹᱭ ᱟᱯᱮ ᱛᱟᱵᱚᱱ, ᱦᱮᱸ ᱪᱮ? ᱱᱚᱜᱼᱚᱭ ᱛᱟᱵᱚᱱ᱾ ᱯᱩᱨᱟᱹ ᱮᱠ ᱱᱚᱢᱵᱚᱨ, ᱮᱠ ᱱᱚᱢᱵᱚᱨ ᱵᱩᱡᱷᱟᱹᱜ ᱠᱟᱱᱟ ᱵᱷᱟᱹᱭ᱾ ᱟᱫᱚ ᱛᱟᱵᱚᱱ ᱱᱤᱛᱚᱜ ᱫᱚ ᱡᱚᱢ ᱵᱟᱲᱟ ᱠᱟᱛᱮ ᱵᱟᱡᱟᱨ ᱥᱮᱱ ᱤᱧ ᱪᱟᱞᱟᱣ ᱞᱮᱱᱟ, ᱟᱨ ᱵᱟᱡᱟᱨ ᱥᱮᱫ ᱠᱷᱚᱱᱟᱜ ᱱᱟᱦᱟᱜ ᱪᱮᱫ ᱠᱚᱧ ᱟᱹᱜᱩ ᱟᱠᱟᱫᱼᱟ ᱚᱱᱟ ᱱᱟᱦᱟᱜ ᱤᱧ ᱫᱮᱠᱷᱟᱣ ᱟᱯᱮ ᱛᱟᱵᱚᱣᱟ᱾ ᱟᱨ ᱱᱚᱛᱮ ᱨᱮ ᱱᱟᱦᱟᱜ ᱵᱟᱹᱦᱩ ᱛᱟᱵᱚ ᱫᱚ ᱱᱟᱦᱟᱜ ᱠᱩᱭᱞᱤ ᱠᱟᱴᱟ ᱟᱲᱟᱜ ᱮ ᱜᱮᱫᱮᱜᱼᱟ᱾ ᱚᱱᱟ ᱫᱚ ᱱᱚᱜᱼᱚᱭ ᱚᱱᱠᱟᱱᱟᱜ ᱛᱟᱵᱚᱱ᱾ ᱱᱚᱣᱟ ᱟᱲᱟᱜ ᱠᱚᱠᱚ ᱡᱚᱢ ᱵᱟᱲᱟ ᱞᱮᱠᱷᱟᱱ ᱠᱚ ᱞᱟᱹᱭᱟ ᱢᱟᱭᱟᱝ ᱠᱚ ᱥᱟᱨᱥᱟᱜᱼᱟ ᱵᱟᱝ? ᱢᱟᱭᱟᱝ ᱠᱚ ᱥᱟᱨᱥᱟᱜᱼᱟ ᱯᱟᱨᱟ ᱠᱚ ᱞᱟᱹᱭᱟ ᱱᱚᱣᱟ ᱠᱚ ᱡᱚᱢ ᱵᱟᱲᱟ ᱞᱮᱠᱷᱟᱱ᱾ ᱦᱳᱭ, ᱚᱱᱠᱟ ᱠᱚ ᱞᱟᱹᱭᱟ, ᱟᱫᱚ ᱚᱠᱚᱭ ᱧᱮᱞ ᱧᱟᱢᱮᱫ ᱥᱮ? ᱦᱳᱭ, ᱛᱟᱵᱚᱱ ᱢᱤᱫ ᱫᱤᱱ ᱦᱟᱸᱜ ᱯᱨᱳᱜᱨᱟᱢ ᱡᱚᱠᱷᱚᱱ ᱜᱮ, ᱢᱟᱱᱮ ᱦᱟᱸᱜ ᱟᱞᱮ ᱯᱨᱳᱜᱨᱟᱢ ᱠᱮᱫ ᱫᱚ ᱡᱚᱰᱷᱤᱭᱟᱹ ᱥᱟᱨᱡᱚᱢ ᱯᱟᱛᱟ ᱨᱮ, ᱤᱱᱟᱹ ᱦᱤᱞᱳᱜ ᱥᱟᱥᱛᱷᱚ ᱠᱮᱱᱫᱨᱚ ᱛᱟᱦᱮᱸ ᱠᱟᱱᱟ ᱛᱚ, ᱟᱫᱚ ᱟᱵᱚᱨᱮᱱ ᱡᱚᱴᱟᱣ ᱠᱚ ᱢᱮᱱᱟᱜ ᱠᱚᱣᱟ ᱰᱚᱠᱴᱚᱨ ᱠᱚ, ᱟᱫᱚ ᱩᱱᱠᱩ ᱴᱷᱮᱱ ᱪᱟᱞᱟᱣ ᱠᱟᱛᱮ ᱦᱟᱸᱜ ᱦᱮᱢᱳᱜᱞᱳᱵᱤᱱ ᱠᱚ ᱴᱮᱥᱴᱤᱝ ᱵᱟᱲᱟ ᱦᱩᱭᱱᱟ, ᱟᱫᱚ ᱱᱟᱥᱮᱱᱟᱜ ᱠᱚᱢ ᱧᱚᱜ ᱠᱟᱱ ᱛᱟᱵᱚᱱᱟ, ᱦᱮᱸ ᱪᱮ, ᱧᱤᱫᱟᱹ ᱵᱮᱸᱜᱮᱫ ᱵᱮᱸᱜᱮᱫ ᱛᱮ᱾ ᱟᱫᱚ ᱚᱱᱟ ᱠᱷᱟᱹᱛᱤᱨ ᱱᱟᱜ ᱱᱚᱜᱼᱚ ᱱᱟ ᱠᱚ ᱱᱟᱜ ᱵᱚᱱ ᱡᱚᱢ ᱧᱚᱜᱮᱜᱼᱟ᱾ ᱞᱟᱹᱭ ᱟᱠᱟᱫ ᱛᱟᱵᱚᱣᱟ ᱠᱚ ᱱᱟᱜ ᱩᱱᱠᱩ ᱡᱚᱴᱟᱣ ᱠᱚᱲᱟ ᱠᱚ ᱛᱟᱵᱚᱱ, ᱰᱚᱠᱴᱚᱨ ᱠᱚ ᱛᱟᱵᱚᱱ, ᱦᱮᱸ ᱪᱮ᱾ ᱱᱚᱣᱟ ᱠᱚ ᱡᱚᱢ ᱠᱚ ᱞᱟᱹᱭ ᱟᱠᱟᱫᱼᱟ᱾ ᱟᱨ ᱚᱱᱮ ᱪᱩᱠᱚᱱᱫᱟᱨ ᱡᱟᱦᱟᱸ ᱵᱚᱱ ᱢᱮᱛᱟᱜ ᱠᱟᱱᱟ ᱵᱤᱴ, ᱚᱱᱟ ᱠᱚ ᱱᱟᱜ ᱡᱚᱢ ᱠᱚ ᱞᱟᱹᱭ ᱟᱠᱟᱣᱫᱤᱧᱟ᱾ ᱟᱫᱚ ᱚᱱᱟᱛᱮ ᱱᱟᱜ ᱱᱚᱣᱟ ᱠᱚ ᱱᱟᱜ ᱵᱚᱱ ᱟᱹᱜᱩ ᱟᱠᱟᱫᱼᱟ, ᱱᱚᱣᱟ ᱠᱚᱵᱚᱱ ᱡᱚᱢ ᱧᱚᱜᱟ᱾ ᱤᱱᱟᱹᱠᱷᱟᱱ ᱦᱮᱢᱳᱜᱞᱳᱵᱤᱱ ᱞᱮᱵᱮᱞ ᱠᱚ ᱛᱟᱵᱚᱱ ᱴᱷᱤᱠ ᱦᱤᱡᱩᱜᱼᱟ, ᱦᱮᱸ ᱪᱮ᱾ ᱟᱨ ᱛᱟᱵᱚᱱ ᱱᱟᱦᱟᱜ ᱱᱚᱜᱼᱚ ᱱᱟ ᱠᱚ ᱱᱟᱦᱟᱜ ᱟᱹᱜᱩ ᱦᱩᱭ ᱠᱟᱱᱟ᱾ ᱱᱚᱣᱟ ᱛᱟᱵᱚᱱ ᱱᱟᱦᱟᱜ ᱵᱤᱴ ᱠᱟᱱᱟ ᱱᱟᱦᱟᱜ, ᱱᱚᱣᱟ 500, ᱟᱨ ᱱᱚᱣᱟ ᱫᱚ ᱱᱟᱦᱟᱜ ᱵᱮᱫᱟᱱᱟ, ᱰᱟᱹᱞᱤᱢ, ᱱᱚᱣᱟ 500, ᱟᱨ ᱱᱚᱣᱟ ᱠᱟᱵᱽᱡᱤ ᱯᱟᱸᱪᱴᱤ, ᱟᱨ ᱱᱚᱜᱼᱚ ᱱᱟ ᱫᱚ ᱱᱟᱦᱟᱜ ᱰᱟᱵ ᱯᱚᱭᱰᱚ, ᱱᱚᱣᱟ ᱫᱚ ᱱᱟᱦᱟᱜ 50 ᱴᱟᱠᱟ ᱨᱮᱱᱟᱜ᱾ ᱟᱨ ᱢᱮᱱᱟᱜ ᱛᱟᱵᱚᱱᱟ ᱱᱚᱜᱼᱚ ᱱᱟ ᱦᱚᱨᱞᱤᱠᱥ ᱠᱚ ᱱᱟᱦᱟᱜ ᱡᱚᱢ ᱵᱟᱲᱟ ᱧᱚᱜ ᱦᱩᱭᱩᱜᱼᱟ ᱱᱤᱛᱚᱜ ᱫᱚ, ᱱᱚᱣᱟ ᱛᱟᱞᱟ ᱠᱤᱞᱳ᱾ ᱟᱨ ᱛᱟᱵᱚᱱ ᱢᱮᱱᱟᱜ ᱠᱚᱣᱟ ᱱᱟᱦᱟᱜ ᱱᱩᱠᱩ ᱯᱩᱨᱟᱹ ᱞᱳᱵᱷ ᱜᱮ ᱤᱪᱟᱹᱜ ᱦᱟᱹᱠᱩ ᱵᱷᱟᱹᱭ, 400 ᱴᱟᱠᱟ ᱠᱤᱞᱳ, 250 ᱜᱨᱟᱢ ᱟᱹᱜᱩ ᱦᱩᱭ ᱠᱟᱱᱟ᱾ ᱵᱟᱨ ᱦᱚᱲᱟᱞᱤᱧ ᱥᱮ, ᱴᱩ ᱢᱮᱱ, ᱥᱟᱜᱟᱞ ᱥᱟᱜᱟᱞ᱾ ᱛᱟᱵᱚᱱ ᱱᱟᱜ ᱦᱟᱹᱠᱩ ᱱᱟᱜ ᱛᱷᱟᱹᱨᱤ ᱨᱤᱧ ᱩᱵ ᱠᱮᱫ ᱠᱚᱣᱟ ᱟᱨ ᱱᱤᱛᱚᱜ ᱱᱟᱜ ᱧᱮᱞ ᱠᱚ ᱛᱟᱵᱚᱱ ᱯᱮ, ᱯᱩᱨᱟᱹ ᱢᱚᱴᱟ ᱢᱚᱴᱟ ᱤᱪᱟᱹᱜ ᱦᱟᱹᱠᱩ᱾ ᱟᱨ ᱱᱚᱛᱮ ᱨᱮ ᱱᱟᱜ ᱠᱩᱭᱞᱤ ᱠᱟᱴᱟ ᱟᱲᱟᱜ ᱠᱚ ᱦᱚᱨᱟ ᱦᱩᱭᱩᱜᱼᱟ ᱚᱸᱰᱮ᱾ ᱟᱨ ᱱᱚᱛᱮ ᱨᱮ ᱵᱷᱚᱸᱡᱟ ᱛᱟᱞᱮ ᱦᱮᱡ ᱟᱠᱟᱱᱟ ᱦᱟᱹᱱᱤ᱾ ᱪᱮᱫ ᱛᱟᱵᱤᱱ ᱧᱩᱛᱩᱢ ᱵᱷᱚᱸᱡᱟ? ᱧᱩᱛᱩᱢ ᱞᱟᱹᱭ ᱵᱤᱱ᱾ ᱵᱤᱠᱟᱥ ᱴᱩᱰᱩ ᱯᱟᱞᱴᱚᱱ᱾ ᱦᱮᱸ? ᱵᱤᱠᱟᱥ ᱴᱩᱰᱩ ᱯᱟᱞᱴᱚᱱ᱾ ᱵᱤᱠᱟᱥ ᱴᱩᱰᱩ ᱯᱟᱞᱴᱚᱱ᱾ ᱚ ᱦᱚᱸ᱾ ᱟᱫᱚ ᱱᱚᱣᱟ ᱠᱚᱵᱤᱱ ᱡᱚᱢᱟ ᱥᱮ ᱵᱟᱝ? ᱱᱚᱣᱟ ᱠᱚᱵᱤᱱ ᱡᱚᱢᱟ? ᱦᱟᱹᱠᱩ ᱵᱤᱱ ᱡᱚᱢ ᱠᱚᱣᱟ ᱥᱮ ᱵᱟᱝ? ᱵᱟᱠᱚ ᱡᱚᱢ ᱠᱚᱣᱟ᱾ ᱦᱟᱹᱠᱩ ᱫᱚ ᱵᱟᱠᱚ ᱡᱚᱢ ᱠᱚᱫᱚ? ᱵᱟᱠᱚ ᱡᱚᱢ᱾ ᱡᱚᱢ ᱠᱚᱣᱟ ᱵᱤᱱ? ᱫᱩᱥᱮ ᱚᱱᱟ ᱜᱟᱡᱚᱨ ᱤᱭᱟᱹ ᱛᱩᱞ ᱟᱹᱜᱩᱭ ᱵᱤᱱ ᱫᱩᱥᱮ, ᱚᱱᱟ ᱨᱮ ᱨᱟᱹᱥᱩᱱ ᱢᱮᱱᱟᱜᱼᱟ᱾ ᱚᱱᱮ ᱚᱱᱟ ᱜᱟᱡᱚᱨ, ᱚᱱᱮ ᱚᱱᱟ ᱛᱩᱞ ᱟᱹᱜᱩᱭ ᱵᱤᱱ᱾ ᱡᱩᱞ ᱢᱟᱥᱮ, ᱛᱤᱱᱟᱹᱜ ᱫᱟᱲᱮ ᱢᱮᱱᱟᱜ ᱛᱤᱱᱟᱹᱜ ᱫᱟᱲᱮ ᱢᱮᱱᱟᱜ ᱛᱟᱵᱤᱱᱟ? ᱠᱟᱨᱞᱟ ᱵᱮᱜᱽ, ᱤᱭᱟᱹ, ᱠᱟᱨᱞᱟ ᱵᱚᱥᱛᱟ ᱛᱩᱞᱤᱡ ᱠᱟᱱ ᱛᱟᱵᱤᱱ ᱟᱹᱵᱤᱱ ᱫᱚ᱾ ᱦᱮᱸ᱾ Thank you. ᱱᱚᱰᱮ ᱢᱮᱱᱟᱜᱼᱟ ᱜᱟᱡᱚᱨ ᱠᱚ, ᱡᱚᱱᱰᱨᱟ ᱠᱚ, thank you. ᱯᱮᱸᱭᱟᱡᱽ ᱟᱨ ᱨᱟᱹᱥᱩᱱ᱾ ᱚᱸᱰᱮ ᱨᱟᱹᱥᱩᱱ ᱢᱮᱱᱟᱜᱼᱟ, ᱞᱟᱛᱟᱨ ᱨᱮ ᱥᱮ ᱨᱟᱹᱥᱩᱱ ᱩᱰᱩᱠ ᱵᱤᱱ᱾ ᱚᱠᱟ ᱫᱚ ᱨᱟᱹᱥᱩᱱ ᱠᱚ ᱢᱮᱛᱟᱜᱼᱟ, ᱵᱷᱚᱸᱡᱟ? ᱩᱠᱩᱨᱤᱡ ᱨᱟᱹᱥᱩᱱ ᱢᱟᱥᱮ? ᱚ, ᱩᱠᱩᱨᱤᱡ? ᱚ᱾ ᱚ ᱦᱚᱸ, ᱚᱱᱟ ᱵᱟ᱾ ᱚ᱾ ᱟᱨ ᱱᱚᱣᱟ ᱪᱮᱫ ᱠᱟᱱᱟ? ᱱᱚᱣᱟ ᱵᱤᱱ ᱥᱟᱵ ᱟᱠᱟᱫ ᱱᱚᱣᱟ ᱪᱮᱫ ᱠᱟᱱᱟ? ᱡᱚᱱᱰᱨᱟ᱾ ᱟᱨ ᱱᱚᱣᱟ ᱪᱮᱫ ᱠᱟᱱᱟ? ᱱᱚᱣᱟ? ᱟᱨ ᱦᱟᱱᱟ? ᱜᱟᱫᱚᱨ᱾ ᱜᱟᱫᱚᱨ᱾ ᱚ ᱦᱚᱸ᱾ ᱚᱠᱟ ᱛᱮᱵᱤᱱ ᱤᱫᱤᱭᱮᱫᱼᱟ? ᱩᱱᱠᱤᱱ ᱫᱚ ᱪᱟᱞᱟᱣ ᱦᱚᱪᱚ ᱠᱤᱱ ᱢᱮ, ᱟᱹᱰᱤ ᱢᱟᱨᱟᱝ ᱥᱟᱵ ᱠᱟᱛᱮ ᱵᱤᱱ ᱵᱟᱜᱟᱜ ᱠᱟᱱ ᱫᱚ᱾ ᱵᱟᱜᱟᱣᱮᱫᱼᱟ ᱵᱤᱱ ᱯᱟᱞᱮᱱ? ᱟᱞᱚᱵᱤᱱ ᱵᱟᱜᱟᱜᱼᱟ᱾ ᱡᱚᱢ ᱥᱟᱱᱟᱭᱮᱫ ᱵᱤᱱᱟ? ᱫᱮ ᱠᱮᱪᱟᱜ ᱵᱤᱱ ᱛᱚᱵᱮ᱾ ᱱᱚᱜᱼᱚ ᱱᱚᱣᱟ ᱟᱡ ᱜᱮ ᱦᱚᱞᱟ ᱠᱮᱪᱟᱜ ᱠᱟᱛᱮ ᱡᱚᱢ ᱠᱟᱜᱼᱟᱭ᱾ ᱟᱹᱨᱩᱵ ᱟᱹᱜᱩᱭ ᱵᱤᱱ, ᱦᱮᱸ? ᱦᱟᱸᱰᱮ ᱟᱹᱨᱩᱵ ᱧᱚᱜ ᱠᱟᱛᱮ ᱡᱚᱢ ᱵᱤᱱ ᱱᱟᱦᱟᱜ, ᱦᱳᱭ᱾ ᱱᱚᱰᱮ ᱦᱚᱭᱚᱣᱟᱵᱤᱱ ᱠᱟᱱᱟ ᱱᱟᱦᱟᱜ ᱢᱟᱢᱤ, ᱦᱮᱸ? ᱦᱳᱭ᱾ ᱪᱮᱫ ᱞᱮᱠᱟ ᱠᱟᱛᱮ ᱵᱤᱱ ᱡᱚᱢᱟ? ᱵᱟ ᱟᱹᱨᱩᱵ ᱯᱷᱟᱪᱟ ᱯᱷᱟᱹᱪᱤ? ᱟᱨ ᱪᱮᱫ ᱞᱮᱠᱟ ᱢᱚᱪᱟ ᱞᱟᱲᱟᱜ ᱛᱟᱵᱤᱱᱟ? ᱢᱚᱪᱟ ᱞᱟᱲᱟᱜ ᱛᱟᱵᱤᱱᱟ᱾ ᱟᱹᱨᱩᱵ ᱟᱹᱜᱩ ᱠᱟᱛᱮ ᱡᱚᱢ ᱵᱤᱱ, ᱦᱳᱭ᱾ ᱫᱤᱫᱤ ᱦᱮᱱᱟᱭ ᱫᱚ ᱚᱸᱰᱮ ᱤᱥᱠᱤᱨ ᱯᱟᱛᱟ᱾ ᱦᱟᱸᱰᱮ ᱪᱟᱞᱟᱜ ᱵᱤᱱ, ᱦᱟᱸᱰᱮ᱾ ᱦᱳᱭ, ᱠᱩᱧ ᱫᱤᱫᱤ ᱢᱮᱱᱟᱭᱟ᱾ ᱟᱨ ᱱᱤᱛᱚᱜ ᱢᱟ ᱱᱟᱜ ᱥᱤᱛᱩᱝ ᱫᱤᱱ ᱥᱤᱡᱤᱱ ᱵᱚᱞᱚᱭᱮᱱᱟ ᱥᱮ, ᱟᱫᱚ ᱟᱞᱮ ᱥᱮᱱ ᱫᱚ ᱱᱚᱜᱼᱚ ᱱᱚᱝᱠᱟ ᱱᱟᱜ ᱛᱟᱵᱚᱱ ᱠᱟᱹᱡᱩ ᱧᱟᱢᱚᱜᱼᱟ, ᱦᱮᱸ ᱪᱮ᱾ ᱤᱧ ᱟᱭᱳ ᱜᱩᱯᱤ ᱜᱩᱯᱤ ᱛᱩᱞᱩᱡ ᱟᱞᱮᱭᱟᱜ ᱢᱤᱫᱴᱮᱱ ᱵᱟᱜᱟᱱ ᱢᱮᱱᱟᱜᱼᱟ, ᱚᱱᱛᱮ ᱠᱷᱚᱱᱟᱜ ᱮ ᱜᱚᱫ ᱟᱹᱜᱩ ᱟᱠᱟᱫᱼᱟ᱾ ᱩᱱᱟᱹᱜ ᱛᱟᱵᱚᱱ ᱠᱟᱹᱡᱩ ᱞᱚᱵᱽ ᱜᱮ᱾ ᱱᱚᱜᱼᱚᱭ᱾ ᱟᱫᱚ ᱛᱟᱵᱚᱱ ᱦᱟᱸᱜ ᱱᱤᱛᱚᱜ ᱫᱚ ᱱᱟᱜ ᱵᱟᱹᱦᱩ ᱠᱟᱹᱴᱤᱡ ᱚᱱᱟ ᱯᱟᱹᱣᱨᱟᱹ ᱫᱟᱜ ᱤᱧ ᱩᱰᱩᱠᱟᱭ ᱠᱟᱱᱟ, ᱦᱮᱸ ᱪᱮ᱾ ᱯᱟᱭᱤᱯ ᱦᱚᱸ ᱵᱟᱹᱧ ᱟᱹᱜᱩ ᱛᱚᱨᱟ ᱞᱮᱫᱼᱟ, ᱦᱤᱲᱤᱧ ᱠᱮᱫᱟᱹᱧ᱾ ᱤᱧ ᱫᱚ ᱱᱟᱦᱟᱜ ᱤᱧ ᱧᱩ ᱦᱚᱴᱚ ᱠᱟᱜᱼᱟ ᱤᱧᱟᱹᱜ ᱫᱚ ᱚᱸᱰᱮ ᱜᱮ ᱯᱟᱭᱤᱯ ᱛᱮ᱾ ᱟᱨ ᱱᱤᱛᱚᱜ ᱦᱚᱸ ᱧᱩ ᱥᱟᱱᱟᱧ ᱜᱮᱭᱟ ᱤᱧ ᱫᱚ ᱚᱲᱟᱜ ᱨᱮᱦᱚᱸ᱾ ᱤᱱᱟᱹᱜ ᱛᱟᱵᱚᱱ ᱦᱩᱭᱱᱟ 50 ᱴᱟᱠᱟ ᱨᱮᱱᱟᱜ ᱫᱟᱜ ᱱᱚᱜᱼᱚᱭ᱾ 50 ᱴᱟᱠᱟ ᱨᱮᱱᱟᱜ᱾ ᱢᱟᱜ ᱯᱟᱲᱟᱜ ᱠᱟᱛᱮ ᱧᱮᱞ ᱦᱩᱭᱱᱟ, ᱱᱚᱣᱟ ᱫᱚ ᱫᱟᱹᱞ ᱵᱮᱱᱟᱣ ᱠᱟᱱᱟ, ᱱᱟᱨᱠᱳᱞ ᱵᱮᱱᱟᱣ ᱧᱚᱜ ᱠᱟᱱᱟ᱾ ᱟᱨ ᱱᱚᱣᱟ ᱠᱚ ᱱᱟᱜ ᱱᱤᱛᱚᱜ ᱫᱚ ᱱᱚᱣᱟ ᱠᱚ ᱠᱟᱹᱴᱤᱡ ᱠᱷᱟᱭᱚ ᱠᱟᱛᱮ ᱡᱚᱢ ᱧᱚᱜ ᱦᱩᱭᱩᱜᱼᱟ᱾ ᱱᱚᱜᱼᱚᱭ ᱛᱟᱵᱚᱱ ᱱᱚᱜᱼᱚ ᱱᱚᱝᱠᱟᱱᱟᱜ ᱪᱷᱟᱰᱟᱣ ᱮᱱᱟ, ᱯᱩᱨᱟᱹ ᱛᱟᱡᱟ ᱜᱮ ᱵᱷᱟᱹᱭ᱾ ᱠᱤᱱᱛᱩ ᱱᱟᱨᱠᱳᱞ ᱞᱮᱠᱟ ᱫᱚ ᱵᱟᱭ ᱵᱩᱡᱷᱟᱹᱜ ᱠᱟᱱᱟ, ᱱᱟᱥᱮᱱᱟᱜ ᱵᱷᱤᱱᱟᱹ ᱫᱷᱟᱨᱟ, ᱢᱟᱱᱮ ᱥᱟᱵᱟᱜ ᱫᱷᱟᱨᱟ ᱱᱟᱥᱮᱱᱟᱜ ᱵᱩᱡᱷᱟᱹᱜ ᱠᱟᱱᱟ, ᱫᱟᱜ ᱫᱟᱜ ᱫᱷᱟᱨᱟ ᱜᱮ, ᱦᱮᱸ ᱪᱮ᱾ ᱟᱫᱚ ᱛᱟᱵᱚᱱ ᱱᱤᱛᱚᱜ ᱱᱟᱦᱟᱜ ᱱᱚᱣᱟ ᱵᱤᱴ ᱱᱟᱦᱟᱜ ᱜᱮᱫ ᱦᱩᱭᱩᱜᱼᱟ᱾ ᱚᱱᱠᱟᱧ ᱜᱮᱫ ᱠᱮᱫ ᱠᱷᱟᱱ ᱱᱚᱜᱼᱚᱭ ᱧᱮᱞ ᱛᱟᱵᱚᱱ ᱯᱩᱨᱟᱹ ᱢᱟᱭᱟᱢ ᱞᱮᱠᱟ ᱟᱨᱟᱜ ᱜᱮ ᱧᱮᱞ ᱮᱱᱟ ᱵᱷᱟᱹᱭ᱾ ᱵᱟᱹᱦᱩ ᱟᱹᱰᱤ ᱛᱟᱜᱽᱲᱟ ᱦᱮᱡ ᱯᱟᱲᱟᱣ ᱠᱮᱫᱼᱟ ᱵᱷᱟᱹᱭ᱾ ᱪᱮᱫ? ᱚᱱᱟ ᱤᱭᱟᱹ᱾ ᱛᱤᱱᱟᱹᱜ ᱢᱟᱨᱟᱝ ᱪᱷᱟᱲᱟᱣ ᱠᱮᱫᱼᱟ ᱢᱟᱥᱮ? ᱤᱧ ᱠᱟᱹᱴᱤᱡ ᱡᱚᱢ ᱪᱟᱵᱟ ᱠᱮᱫ ᱤᱧ᱾ ᱤᱧ ᱠᱟᱹᱴᱤᱡ ᱵᱟᱢ ᱤᱢᱟᱹᱧ ᱠᱟᱱ ᱫᱚ᱾ ᱦᱟᱛᱟᱣ ᱠᱮᱫᱟ ᱢᱤᱫ ᱫᱷᱟᱨᱮ ᱨᱮ᱾ ᱚᱱᱠᱟ ᱛᱟᱵᱚᱱ ᱯᱩᱨᱟᱹ ᱟᱨᱟᱜ ᱜᱤᱧ ᱦᱚᱭᱚ ᱜᱚᱫ ᱠᱟᱫᱟ ᱵᱷᱟᱹᱭ᱾ ᱱᱚᱜᱼᱚ ᱱᱚᱝᱠᱟ ᱛᱟᱵᱚ ᱟᱫᱚ ᱱᱟᱧ ᱪᱟᱹᱠᱛᱤ ᱠᱮᱜᱼᱟ ᱵᱟᱣᱞᱟ ᱞᱮᱠᱟ᱾ ᱟᱫᱚ ᱛᱟᱵᱚᱱ ᱦᱟᱸᱜ ᱱᱚᱣᱟ ᱫᱚ ᱱᱟᱦᱟᱜ ᱜᱮᱥ ᱢᱮᱱᱟᱜ ᱜᱮᱭᱟ ᱱᱚᱣᱟ ᱨᱮᱫᱚ, ᱟᱨ ᱱᱚᱰᱮ ᱡᱟᱦᱟᱸ ᱛᱟᱦᱮᱸ ᱠᱟᱱᱟ ᱚᱱᱟ ᱫᱚ ᱱᱟᱦᱟᱜ ᱵᱟᱹᱪᱩᱜᱼᱟ, ᱟᱨ ᱱᱚᱰᱮᱧ ᱩᱰᱩᱠ ᱟᱠᱟᱫ ᱛᱟᱵᱚᱱ ᱱᱚᱜᱼᱚ ᱱᱚᱣᱟ᱾ ᱟᱫᱚ ᱱᱟᱦᱟᱜ ᱱᱤᱛᱚᱜ ᱱᱟᱦᱟᱜ ᱱᱚᱣᱟ ᱤᱫᱤ ᱠᱟᱛᱮᱧ ᱪᱟᱞᱟᱜᱼᱟ, ᱮᱠᱥᱪᱮᱧᱡᱽ ᱟᱹᱜᱩ ᱦᱩᱭᱩᱜᱼᱟ, ᱱᱚᱣᱟ ᱱᱟᱦᱟᱜ ᱠᱷᱟᱹᱞᱤ ᱟᱠᱟᱱ ᱛᱟᱵᱚᱱᱟ ᱛᱚ᱾ ᱟᱫᱚ ᱛᱟᱵᱚᱱ ᱱᱟᱦᱟᱜ ᱴᱟᱝᱠᱤ ᱫᱚ ᱯᱩᱨᱟᱹ ᱵᱚᱥᱛᱟ ᱨᱮ ᱯᱮᱠ ᱠᱟᱛᱮ ᱜᱟᱹᱰᱤ ᱨᱤᱧ ᱞᱟᱫᱮ ᱨᱮᱰᱤ ᱩᱛᱟᱹᱨ ᱟᱠᱟᱫᱼᱟ, ᱦᱮᱸ ᱪᱮ᱾ ᱟᱫᱚ ᱱᱚᱣᱟ ᱞᱟᱫᱮ ᱨᱮᱰᱤ ᱠᱟᱛᱮ ᱟᱫᱚᱧ ᱯᱷᱳᱱ ᱟᱫᱮᱭᱟ ᱱᱟᱦᱟᱜ᱾ ᱟᱫᱚ SP ᱴᱟᱝᱠᱤ ᱫᱚ ᱱᱟᱦᱟᱜ ᱱᱤᱛᱚᱜ ᱱᱟᱦᱟᱜ ᱵᱟᱭ ᱧᱟᱯᱟᱢᱟ, ᱟᱫᱚ ᱞᱮᱴ ᱧᱚᱜᱚᱜᱼᱟ ᱞᱟᱹᱭᱮᱫᱼᱟᱭ᱾ ᱟᱫᱚ ᱚᱱᱟᱛᱮ ᱱᱟᱦᱟᱜ ᱟᱫᱚ ᱞᱮᱴ ᱧᱚᱜᱚᱜ ᱠᱟᱹᱱᱟᱹᱧ ᱛᱟᱵᱚᱱ᱾ ᱟᱫᱚ ᱤᱱᱟᱹ ᱛᱟᱠ ᱨᱮ ᱱᱟᱦᱟᱜ ᱫᱟᱠᱟ ᱤᱥᱤᱱᱮᱱ ᱛᱟᱵᱚ, ᱟᱫᱚ ᱫᱟᱠᱟ ᱠᱟᱹᱴᱤᱡ ᱡᱚᱢ ᱧᱚᱜ ᱵᱟᱲᱟ ᱞᱟᱹᱜᱤᱫ ᱛᱟᱵᱚᱱ, ᱦᱮᱸ ᱪᱮ᱾ ᱫᱟᱠᱟ ᱩᱛᱩ ᱫᱚ ᱱᱟᱦᱟᱜ ᱨᱮᱰᱤ ᱟᱠᱟᱱᱟ, ᱟᱲᱟᱜ ᱠᱚ ᱡᱚᱛᱚ ᱨᱮᱰᱤ ᱟᱠᱟᱱᱟ, ᱠᱷᱟᱹᱞᱤ ᱫᱟᱹᱞ ᱛᱮᱫ ᱱᱟᱥᱮᱱᱟᱜ ᱦᱮᱰᱮᱡᱚᱜ ᱠᱟᱱ ᱛᱟᱵᱚ, ᱦᱮᱸ ᱪᱮ᱾ ᱟᱫᱚ ᱵᱟᱹᱦᱩ ᱱᱚᱛᱮ ᱨᱮ ᱫᱟᱠᱟᱭ ᱞᱩ ᱧᱚᱜᱮᱜᱼᱟ᱾ ᱟᱫᱚᱧ ᱢᱮᱛᱟᱭ ᱠᱟᱱᱟ, "ᱦᱟᱯᱮ ᱟᱞᱚᱢ ᱞᱩ ᱦᱟᱛᱟᱲᱟ, ᱟᱫᱚᱧ ᱛᱩᱯᱩ ᱧᱚᱜᱚᱜᱼᱟ ᱱᱟᱥᱮᱱᱟᱜ, ᱛᱩᱯᱩ ᱠᱟᱛᱮ ᱡᱚᱢ ᱫᱚ ᱪᱮᱦᱨᱟ ᱵᱩᱡᱷᱟᱹᱜᱼᱟ᱾" ᱟᱨ ᱛᱟᱵᱚᱱ ᱯᱩᱨᱟᱹ ᱱᱟᱦᱟᱜ ᱯᱷᱟᱭᱱᱟᱞᱤᱧ ᱛᱩᱯᱩ ᱦᱮᱡ ᱮᱱᱟ, ᱟᱹᱰᱤ ᱪᱮᱦᱨᱟ ᱵᱩᱡᱷᱟᱹᱣ ᱮᱱᱟ ᱵᱷᱟᱹᱭ, ᱥᱤᱛᱩᱝ ᱫᱤᱱ ᱚᱱᱟ ᱢᱚᱴᱚᱨ ᱫᱟᱜ ᱛᱮ ᱱᱩᱱᱟᱹᱜ ᱪᱮᱦᱨᱟ ᱛᱩᱯᱩᱱ ᱵᱩᱡᱷᱟᱹᱜᱼᱟ᱾ ᱟᱨ ᱱᱚᱛᱮ ᱱᱟᱦᱟᱜ ᱛᱟᱵᱚᱱ ᱵᱟᱹᱦᱩ ᱫᱚ ᱱᱟᱦᱟᱜ ᱯᱩᱨᱟᱹ ᱡᱚᱢᱮ ᱪᱷᱩᱴᱟᱹᱣ ᱠᱟᱱᱟ᱾ ᱡᱚᱢ ᱫᱚ ᱵᱟᱭ ᱡᱚᱢ ᱠᱟᱜᱼᱟ, ᱢᱟᱱᱮ ᱞᱩ ᱠᱟᱛᱮ ᱦᱚᱨᱚ ᱠᱟᱜᱼᱟᱭ, ᱵᱟ? ᱦᱳᱭ, ᱛᱟᱺᱜᱤ ᱠᱟᱜ ᱢᱮ᱾ ᱦᱚᱨᱚ ᱠᱟᱜᱼᱟᱭ᱾ ᱨᱚ ᱠᱚᱧ ᱞᱟᱜᱟᱣ ᱟᱨ ᱵᱟᱲᱟᱭᱮᱫ ᱛᱟᱵᱚᱱ ᱠᱚᱣᱟ᱾ ᱯᱩᱨᱟᱹ ᱱᱚᱜᱼᱚᱭ ᱛᱟᱡᱟ ᱟᱭᱴᱮᱢ, ᱤᱪᱟᱹᱜ ᱦᱟᱹᱠᱩ, ᱟᱲᱟᱜ ᱠᱚᱦᱨᱟ, ᱨᱚᱦᱚᱲ ᱫᱟᱠᱟ ᱟᱨ ᱫᱟᱹᱞ᱾ ᱫᱟᱹᱞ ᱨᱟᱥᱮ᱾ ᱟᱨ ᱱᱚᱰᱮ ᱢᱮᱱᱟᱜᱼᱟ ᱯᱮᱸᱭᱟᱡᱽ, ᱟᱨ ᱪᱮᱫ ᱭᱟ, ᱱᱤᱢᱵᱩ, ᱟᱨ ᱤᱧᱟᱹᱜ ᱦᱚᱸ ᱥᱮᱢ ᱟᱭᱴᱮᱢ᱾ ᱴᱷᱤᱠ ᱜᱮᱭᱟ, ᱛᱟᱵᱚᱱ ᱱᱤᱛᱚᱜ ᱫᱚ ᱱᱟᱦᱟᱜ ᱱᱤᱭᱟᱹ ᱜᱮ ᱵᱚᱱ, ᱚᱦᱚ, ᱟᱨᱦᱚᱸ ᱛᱟᱵᱚᱱ ᱱᱟᱦᱟᱜ ᱪᱩᱠᱟᱱᱫᱟᱨ ᱟᱨ ᱱᱚᱣᱟ ᱫᱚ ᱜᱟᱡᱚᱨ᱾ ᱱᱚᱜᱼᱚᱭ ᱛᱟᱵᱚᱱ ᱛᱮᱦᱮᱧᱟᱜ ᱟᱭᱴᱮᱢ ᱫᱚ᱾ ᱴᱷᱤᱠ ᱜᱮᱭᱟ ᱛᱟᱵᱚᱱ, ᱱᱚᱣᱟ ᱠᱚ ᱡᱚᱢ ᱵᱟᱲᱟ ᱞᱮᱠᱷᱟᱱ ᱜᱮ ᱱᱟᱦᱟᱜ ᱤᱧ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱫᱚᱦᱚᱭ ᱛᱟᱵᱚᱣᱟ᱾ ᱥᱟᱱᱟᱢ ᱠᱚᱜᱮ ᱡᱚᱦᱟᱨ᱾